ᱠᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚ ᱥᱟᱹᱜᱩᱱ ᱱᱮᱣᱛᱟ᱾ ᱟᱨᱦᱚᱸ ᱵᱚᱱ ᱧᱟᱯᱟᱢᱮᱱᱟ ᱱᱟᱣᱟ ᱥᱟᱸᱫᱮᱥᱟᱱᱛᱮ᱾ ᱛᱤᱦᱤᱧ ᱟᱵᱚ ᱫᱚ ᱡᱤᱥᱩ ᱨᱮᱱ ᱦᱟᱯᱲᱟᱢ ᱜᱚᱜᱚ ᱨᱩᱛᱟᱜ ᱠᱟᱛᱷᱟ ᱵᱚᱱ ᱟᱸᱡᱚᱢᱟ᱾ ᱱᱚᱣᱟ ᱫᱚ ᱵᱟᱭᱵᱮᱞ ᱨᱮᱭᱟᱜ ᱨᱩᱛᱟᱜ ᱯᱩᱛᱷᱤ ᱨᱮᱵᱚᱱ ᱧᱟᱢᱮᱫ ᱠᱟᱱᱟ᱾ ᱵᱤᱪᱟᱹᱨ ᱠᱚᱠᱚ ᱛᱟᱦᱮᱸ ᱠᱟᱱ ᱵᱤᱫᱟᱹᱞ ᱨᱮ ᱫᱤᱥᱚᱢ ᱨᱮ ᱢᱤᱫᱴᱮᱱ ᱟᱠᱟᱞ ᱦᱩᱭᱮᱱᱟ᱾ ᱩᱱᱨᱮ ᱡᱮᱦᱩᱫᱟ ᱨᱮᱭᱟᱜ ᱵᱮᱛᱞᱮᱦᱮᱢ ᱠᱷᱚᱱ ᱢᱤᱫ ᱦᱚᱲ ᱟᱡ ᱨᱤᱱᱤᱡ ᱟᱨ ᱵᱟᱨᱭᱟ ᱠᱚᱲᱟ ᱦᱚᱯᱚᱱ ᱥᱟᱶ ᱚᱸᱰᱮ ᱩᱯᱨᱤᱭᱟᱹᱭ ᱛᱟᱦᱮᱸ ᱠᱟᱱᱟ ᱢᱮᱱᱛᱮ ᱢᱳᱣᱟᱵ ᱫᱤᱥᱚᱢ ᱛᱮᱭ ᱪᱟᱞᱟᱣ ᱮᱱᱟ᱾ ᱩᱱᱤ ᱦᱚᱲᱟᱜ ᱧᱩᱛᱩᱢ ᱫᱚ ᱮᱞᱤᱢᱮᱞᱮᱠ, ᱩᱱᱤ ᱨᱮᱱ ᱚᱲᱟᱜ ᱦᱚᱲ ᱫᱚ ᱱᱳᱣᱟᱢᱤ ᱟᱨ ᱵᱟᱨᱭᱟ ᱦᱚᱯᱚᱱ ᱠᱤᱱᱟᱜ ᱧᱩᱛᱩᱢ ᱫᱚ ᱢᱟᱦᱞᱳᱱ ᱟᱨ ᱠᱤᱞᱤᱭᱳᱱ ᱛᱟᱦᱮᱸ ᱠᱟᱱᱟ᱾ ᱩᱱᱠᱩ ᱫᱚ ᱡᱮᱦᱩᱫᱟ ᱨᱮᱭᱟᱜ ᱵᱮᱛᱞᱮᱦᱮᱢ ᱨᱮᱱ ᱮᱯᱷᱨᱟᱛᱤ ᱦᱚᱲ ᱠᱚ ᱛᱟᱦᱮᱸ ᱠᱟᱱᱟ ᱟᱨ ᱢᱳᱣᱟᱵ ᱫᱤᱥᱚᱢ ᱨᱮ ᱥᱮᱱ ᱠᱟᱛᱮ ᱚᱸᱰᱮ ᱠᱚ ᱛᱟᱦᱮᱸᱭᱮᱱᱟ᱾ ᱱᱳᱣᱟᱢᱤ ᱨᱮᱱ ᱡᱟᱶᱟᱭ ᱛᱮᱫ ᱮᱞᱤᱢᱮᱞᱮᱠ ᱫᱚᱭ ᱜᱚᱡ ᱮᱱᱟ ᱟᱨ ᱩᱱᱤ ᱨᱮᱱ ᱵᱟᱨᱭᱟ ᱠᱚᱲᱟ ᱦᱚᱯᱚᱱ ᱫᱚᱠᱤᱱ ᱥᱟᱨᱮᱡ ᱮᱱᱟ᱾ ᱱᱩᱠᱤᱱ ᱫᱚ ᱢᱳᱣᱟᱵᱤ ᱠᱩᱲᱤ ᱠᱤᱱ ᱵᱟᱹᱦᱩᱣᱟᱱᱟ᱾ ᱩᱱᱠᱤᱱ ᱢᱩᱫᱽᱨᱮ ᱢᱤᱫᱴᱮᱡᱟᱜ ᱧᱩᱛᱩᱢ ᱫᱚ ᱚᱨᱯᱟ ᱟᱨ ᱮᱴᱟᱜᱤᱡᱟᱜ ᱧᱩᱛᱩᱢ ᱫᱚ ᱨᱩᱛ ᱛᱟᱦᱮᱸ ᱠᱟᱱ ᱛᱟᱭᱟ᱾ ᱚᱸᱰᱮ ᱩᱱᱠᱩ ᱫᱚ 10 ᱵᱚᱪᱷᱚᱨ ᱜᱟᱱ ᱠᱚ ᱛᱟᱦᱮᱸ ᱠᱟᱱᱟ᱾ ᱠᱷᱟᱱ ᱜᱮ ᱩᱱᱠᱤᱱ ᱠᱚᱲᱟ ᱢᱟᱦᱞᱳᱱ ᱟᱨ ᱠᱤᱞᱤᱭᱳᱱ ᱦᱚᱸ ᱵᱟᱱᱟᱨ ᱠᱤᱱ ᱜᱚᱡ ᱮᱱᱟ᱾ ᱟᱨ ᱱᱳᱣᱟᱢᱤ ᱫᱚ ᱟᱡ ᱨᱮᱱ ᱵᱟᱨᱭᱟ ᱠᱚᱲᱟ ᱦᱚᱯᱚᱱ ᱟᱨ ᱟᱡ ᱨᱮᱱ ᱡᱟᱶᱟᱭ ᱛᱮᱫ ᱯᱮᱱᱮ ᱠᱚ ᱜᱚᱡ ᱮᱱᱛᱮ ᱟᱡ ᱢᱚᱛᱚ ᱜᱮᱭᱮ ᱥᱟᱨᱮᱡ ᱮᱱᱟ᱾ ᱚᱱᱟᱛᱮ ᱩᱱᱤ ᱫᱚ ᱟᱡ ᱨᱮᱱ ᱵᱟᱱᱟᱨ ᱠᱤᱢᱤᱱ ᱛᱮᱫ ᱛᱤᱠᱤᱱ ᱥᱟᱶ ᱢᱳᱣᱟᱵ ᱫᱤᱥᱚᱢ ᱠᱷᱚᱱ ᱨᱩᱣᱟᱹᱲ ᱪᱟᱞᱟᱜ ᱮ ᱥᱟᱯᱲᱟᱣ ᱮᱱᱟ᱾ ᱮᱱᱛᱮ ᱩᱱᱤᱭᱮ ᱟᱸᱡᱚᱢ ᱟᱠᱟᱫ ᱛᱟᱦᱮᱸ ᱠᱟᱱᱟ, ᱯᱨᱚᱵᱷᱩ ᱫᱚ ᱟᱡ ᱨᱮᱱ ᱦᱚᱲ ᱠᱚᱭ ᱦᱤᱨᱤ ᱟᱠᱟᱫ ᱠᱚᱣᱟ ᱟᱨ ᱡᱚᱢᱟᱜ ᱮ ᱮᱢᱟᱣᱟᱠᱟᱫ ᱠᱚᱣᱟ ᱢᱮᱱᱛᱮ᱾ ᱢᱮᱛᱟᱜ ᱢᱮ, ᱵᱮᱛᱞᱮᱦᱮᱢ ᱫᱤᱥᱚᱢ ᱨᱮᱫᱚ ᱥᱟᱶᱟᱭ ᱥᱮᱴᱮᱨ ᱟᱠᱟᱱᱟ ᱟᱨ ᱟᱭᱢᱟ ᱯᱷᱚᱥᱚᱞ ᱠᱚ ᱦᱩᱭ ᱟᱠᱟᱱᱟ᱾ ᱱᱳᱣᱟᱢᱤ ᱫᱚ ᱟᱡ ᱨᱮᱱ ᱵᱟᱱᱟᱨ ᱠᱤᱢᱤᱱ ᱛᱮᱫ ᱠᱤᱱ ᱥᱟᱶ ᱟᱡ ᱮ ᱛᱟᱦᱮᱱ ᱠᱟᱱ ᱚᱲᱟᱜ ᱠᱷᱚᱱᱮ ᱩᱰᱩᱠ ᱮᱱᱟ ᱟᱨ ᱩᱱᱠᱩ ᱫᱚ ᱡᱮᱦᱩᱫᱟ ᱫᱤᱥᱚᱢ ᱨᱩᱣᱟᱹᱲ ᱞᱟᱹᱜᱤᱫ ᱠᱚ ᱢᱚᱦᱰᱟᱭᱮᱱᱟ᱾ ᱩᱱᱤ ᱫᱚ ᱟᱡ ᱨᱮᱱ ᱵᱟᱱᱟᱨ ᱠᱤᱢᱤᱱ ᱛᱮᱫ ᱮ ᱢᱮᱛᱟᱫ ᱠᱤᱱᱟ, "ᱫᱩ, ᱟᱵᱮᱱ ᱫᱚ ᱟᱵᱮᱱ ᱨᱮᱱ ᱮᱸᱜᱟᱛᱟᱜ ᱚᱲᱟᱜ ᱛᱮ ᱨᱩᱣᱟᱹᱲ ᱪᱟᱞᱟᱜ ᱵᱮᱱ᱾ ᱩᱱᱠᱤᱱ ᱜᱚᱡ ᱠᱤᱱ ᱟᱨ ᱟᱹᱞᱤᱧ ᱥᱟᱶᱛᱮ ᱫᱟᱭᱟ ᱛᱮᱵᱮᱱ ᱵᱮᱣᱦᱟᱨ ᱟᱠᱟᱫ ᱞᱮᱠᱟ, ᱯᱨᱚᱵᱷᱩ ᱫᱚ ᱟᱵᱮᱱ ᱥᱟᱶᱛᱮ ᱫᱟᱭᱟᱛᱮ ᱵᱟᱲᱮᱭ ᱵᱮᱣᱦᱟᱨ ᱢᱟ᱾ ᱯᱨᱚᱵᱷᱩ ᱫᱚᱭ ᱱᱚᱝᱠᱟᱭ ᱢᱟ ᱡᱮᱢᱚᱱ ᱟᱵᱮᱱ ᱫᱚ ᱟᱵᱮᱱ ᱨᱮᱱ ᱡᱟᱶᱟᱭ ᱚᱲᱟᱜ ᱨᱮ ᱥᱩᱞᱩᱠ ᱟᱨ ᱡᱚᱜᱟᱲ ᱵᱮᱱ ᱧᱟᱢ ᱡᱚᱝ᱾ ᱠᱷᱟᱱ ᱜᱮ ᱩᱱᱤ ᱫᱚᱭ ᱪᱚᱜ ᱟᱫ ᱠᱤᱱᱟ ᱟᱨ ᱩᱱᱠᱤᱱ ᱫᱚ ᱦᱩᱠ ᱦᱩᱠ ᱠᱤᱱ ᱨᱟᱜ ᱠᱮᱫᱟ ᱟᱨ ᱠᱤᱱ ᱢᱮᱱ ᱠᱮᱫᱟ, "ᱵᱟᱝ, ᱟᱹᱞᱤᱧ ᱫᱚ ᱟᱵᱮᱱ ᱨᱮᱱ ᱡᱟᱹᱛ ᱠᱚ ᱴᱷᱮᱱ ᱜᱮ ᱟᱵᱮᱱ ᱥᱟᱶ ᱛᱮᱞᱤᱧ ᱨᱩᱣᱟᱹᱲ ᱪᱟᱞᱟᱜᱼᱟ᱾" ᱢᱮᱱᱠᱷᱟᱱ ᱱᱚᱣᱟᱢᱤ ᱫᱚᱭ ᱢᱮᱛᱟᱜ ᱠᱤᱱᱟ, "ᱫᱩ ᱨᱩᱣᱟᱹᱲ ᱵᱮᱱ ᱵᱤᱴᱤ, ᱪᱮᱫᱟᱜ ᱟᱹᱞᱤᱧ ᱥᱟᱶᱛᱮ ᱪᱟᱞᱟᱜ ᱫᱚᱵᱮᱱ ᱢᱮᱱ ᱮᱫᱟ? ᱵᱟᱝ ᱫᱚ ᱱᱤᱛ ᱦᱚᱸ ᱠᱩᱠᱷᱤ ᱨᱮ ᱦᱚᱯᱚᱱ ᱢᱮᱱᱟᱜ ᱠᱚ, ᱚᱠᱚᱭ ᱡᱟᱶᱟᱭ ᱠᱚ ᱦᱩᱭᱩᱜ ᱛᱟᱵᱮᱱ? ᱢᱟ, ᱥᱮᱱ ᱡᱚᱝ ᱵᱮᱱ ᱵᱤᱴᱤ, ᱮᱱᱛᱮ ᱱᱩᱱᱟᱹᱜ ᱞᱤᱧ ᱵᱩᱰᱷᱤᱭᱮᱱᱟ ᱡᱮ ᱵᱟᱹᱞᱤᱧ ᱵᱟᱯᱞᱟ ᱫᱟᱲᱮᱭᱟᱜᱼᱟ᱾ ᱡᱩᱫᱤ ᱞᱤᱧ ᱵᱟᱯᱞᱟ ᱞᱮᱱ ᱨᱮᱦᱚᱸ ᱟᱨ ᱠᱚᱲᱟ ᱜᱤᱫᱽᱨᱟᱹ ᱞᱤᱧ ᱡᱟᱱᱟᱢ ᱞᱮᱠᱚ ᱨᱮᱦᱚᱸ, ᱮᱱᱛᱮ ᱩᱱᱠᱩ ᱟᱹᱣᱨᱤ ᱠᱚ ᱦᱟᱨᱟ ᱵᱩᱨᱩᱜ ᱦᱟᱹᱵᱤᱡ ᱵᱮᱱ ᱛᱟᱺᱜᱤ ᱫᱟᱲᱮᱭᱟᱜᱼᱟ? ᱪᱮᱫ ᱚᱱᱟ ᱤᱭᱟᱹᱛᱮ ᱵᱟᱯᱞᱟᱜ ᱞᱟᱹᱜᱤᱫ ᱵᱮᱱ ᱟᱠᱚᱴᱚᱜᱼᱟ? ᱵᱟᱝᱟ ᱵᱟᱹᱦᱩ, ᱟᱵᱮᱱ ᱤᱭᱟᱹᱛᱮ ᱚᱱᱛᱚᱨ ᱨᱮ ᱟᱹᱰᱤ ᱛᱮᱫ ᱵᱷᱟᱵᱽᱱᱟ ᱞᱤᱧ ᱵᱩᱡᱷᱟᱹᱣ ᱮᱫᱟ᱾ ᱮᱱᱛᱮ ᱯᱨᱚᱵᱷᱩᱣᱟᱜ ᱛᱤ ᱫᱚ ᱟᱹᱞᱤᱧ ᱵᱤᱨᱩᱫᱽ ᱨᱮ ᱯᱟᱲᱟᱣ ᱟᱠᱟᱱᱟ᱾" ᱵᱟᱱᱟᱨ ᱵᱟᱹᱦᱩ ᱜᱮ ᱟᱨᱦᱚᱸ ᱟᱸᱴ ᱛᱮᱠᱤᱱ ᱨᱟᱜ ᱠᱮᱫᱟ᱾ ᱩᱱᱨᱮ ᱚᱨᱯᱟ ᱫᱚ ᱟᱡ ᱨᱮᱱ ᱦᱟᱱᱦᱟᱨ ᱛᱮᱫ ᱮ ᱪᱚᱜ ᱦᱚᱴᱚ ᱟᱫᱮᱭᱟ ᱟᱨ ᱮ ᱪᱟᱞᱟᱣ ᱮᱱᱟ᱾ ᱢᱮᱱᱠᱷᱟᱱ ᱨᱩᱛ ᱫᱚᱭ ᱛᱟᱦᱮᱸᱭᱮᱱᱟ᱾ ᱱᱚᱣᱟᱢᱤ ᱫᱚᱭ ᱢᱮᱛᱟᱫᱮᱭᱟ, "ᱧᱮᱞ ᱵᱮᱱ, ᱧᱟᱛᱟᱢ ᱮᱨᱟ ᱫᱚ ᱟᱡ ᱡᱟᱹᱛ ᱨᱮᱱ ᱠᱚ ᱴᱷᱮᱱᱮ ᱨᱩᱣᱟᱹᱲ ᱟᱠᱟᱱᱟ᱾ ᱢᱟ, ᱨᱩᱣᱟᱹᱲ ᱵᱮᱱ ᱟᱨ ᱧᱟᱛᱟᱢ ᱮᱨᱟ ᱯᱟᱸᱡᱟᱭᱮ ᱵᱮᱱ᱾" ᱢᱮᱱᱠᱷᱟᱱ ᱨᱩᱛ ᱮ ᱢᱮᱱ ᱠᱮᱫᱟ, "ᱟᱞᱚ ᱵᱮᱱ ᱱᱮᱦᱚᱨ ᱟᱹᱞᱤᱧᱟ ᱡᱮᱢᱚᱱ ᱞᱤᱧ ᱵᱟᱹᱜᱤᱭᱟᱵᱮᱱ ᱟᱨ ᱟᱵᱮᱱ ᱯᱟᱸᱡᱟ ᱵᱮᱱ ᱵᱟᱹᱜᱤ ᱠᱟᱛᱮ ᱞᱤᱧ ᱨᱩᱣᱟᱹᱲ ᱪᱟᱞᱟᱜ᱾ ᱮᱱᱛᱮ ᱡᱟᱦᱟᱸ ᱛᱮᱜᱮ ᱵᱮᱱ ᱪᱟᱞᱟᱜ, ᱟᱹᱞᱤᱧ ᱦᱚᱸᱞᱤᱧ ᱪᱟᱞᱟᱜᱼᱟ᱾ ᱡᱟᱦᱟᱸ ᱨᱮᱜᱮ ᱵᱮᱱ ᱛᱟᱦᱮᱱ, ᱟᱹᱞᱤᱧ ᱦᱚᱸᱞᱤᱧ ᱛᱟᱦᱮᱱᱟ᱾ ᱟᱵᱮᱱ ᱡᱟᱹᱛ ᱜᱮ ᱟᱹᱞᱤᱧ ᱨᱮᱱ ᱡᱟᱹᱛ ᱟᱨ ᱟᱵᱮᱱ ᱨᱮᱱ ᱤᱥᱥᱚᱨ ᱜᱮ ᱟᱹᱞᱤᱧ ᱨᱮᱱ ᱤᱥᱥᱚᱨᱮ ᱦᱩᱭᱩᱜᱼᱟ᱾ ᱡᱟᱦᱟᱸ ᱨᱮᱜᱮ ᱵᱮᱱ ᱜᱩᱡᱩᱜ, ᱚᱸᱰᱮ ᱜᱮ ᱟᱹᱞᱤᱧ ᱦᱚᱸᱞᱤᱧ ᱜᱩᱡᱩᱜᱼᱟ ᱟᱨ ᱠᱚ ᱛᱚᱯᱟ ᱞᱤᱧᱟ᱾ ᱯᱨᱚᱵᱷᱩ ᱥᱟᱢᱟᱝ ᱨᱮᱞᱤᱧ ᱢᱮᱱ ᱮᱫᱟ, ᱟᱵᱮᱱ ᱟᱨ ᱟᱹᱞᱤᱧ ᱫᱚ ᱜᱩᱡᱩᱜ ᱪᱷᱟᱰᱟ ᱪᱮᱫ ᱜᱮ ᱵᱟᱭ ᱵᱷᱮᱜᱟᱨ ᱞᱟᱝᱟ᱾" ᱱᱚᱣᱟᱢᱤ ᱫᱚ ᱛᱤᱱᱨᱮᱭ ᱧᱮᱞ ᱠᱮᱫᱟ ᱡᱮ ᱩᱱᱤ ᱫᱚ ᱯᱟᱸᱡᱟᱭᱮ ᱨᱮᱭᱟᱜ ᱮ ᱜᱚᱴᱟ ᱴᱷᱤᱠ ᱟᱠᱟᱫᱟ, ᱟᱨ ᱫᱚ ᱚᱱᱟ ᱵᱟᱵᱚᱫ ᱫᱚ ᱪᱮᱫ ᱦᱚᱸ ᱵᱟᱭ ᱨᱚᱲ ᱵᱟᱲᱟ ᱞᱮᱫᱟ᱾ ᱟᱫᱚ ᱠᱤᱱ ᱪᱟᱞᱟᱣ ᱤᱫᱤᱭᱮᱱᱟ ᱟᱨ ᱵᱮᱛᱞᱮᱦᱮᱢ ᱠᱤᱱ ᱥᱮᱴᱮᱨᱮᱱᱟ᱾ ᱩᱱᱠᱤᱱᱟᱜ ᱥᱮᱴᱮᱨᱚᱜ ᱱᱟᱜᱽᱨᱟᱦᱟ ᱨᱮᱱ ᱠᱚ ᱵᱟᱰᱟᱭ ᱠᱮᱫ ᱠᱷᱟᱱ ᱜᱚᱜᱚ ᱦᱚᱲ ᱠᱚᱫᱚ ᱠᱚ ᱢᱮᱱ ᱠᱮᱫᱟ, "ᱱᱳᱣᱟᱢᱤ ᱠᱟᱱ ᱜᱮᱭᱟᱭ ᱵᱟᱥᱮᱡ?" ᱩᱱᱤ ᱫᱚᱭ ᱢᱮᱛᱟᱫ ᱠᱚᱣᱟ, "ᱱᱳᱣᱟᱢᱤ ᱫᱚ ᱟᱞᱚᱯᱮ ᱦᱚᱦᱚᱣᱟᱹᱧᱟᱹ, ᱢᱟᱨᱟ ᱦᱚᱦᱚᱣᱟᱹᱧ ᱯᱮ᱾ ᱮᱱᱛᱮ ᱯᱨᱚᱵᱷᱩ ᱫᱚ ᱤᱧ ᱵᱤᱨᱩᱫᱷ ᱛᱮᱭᱮ ᱛᱤᱸᱜᱩ ᱟᱠᱟᱱᱟ᱾ ᱯᱮᱨᱮᱡ ᱯᱩᱨᱟᱹᱱᱤᱧ ᱥᱮᱱ ᱞᱮᱱᱟ ᱟᱨ ᱯᱨᱚᱵᱷᱩ ᱫᱚ ᱮᱠᱮᱱ ᱛᱤᱭᱮ ᱨᱩᱣᱟᱹᱲ ᱟᱹᱜᱩ ᱠᱤᱫᱤᱧᱟ᱾ ᱪᱮᱫᱟᱜ ᱱᱳᱣᱟᱢᱤ ᱫᱚᱯᱮ ᱦᱚᱦᱚᱣᱟᱹᱧᱟᱹ? ᱯᱨᱚᱵᱷᱩ ᱫᱚ ᱫᱩᱠᱮ ᱮᱢᱟᱫᱤᱧᱟ ᱟᱨ ᱥᱟᱱᱟᱢ ᱫᱟᱲᱮᱭᱟᱱᱤᱡ ᱫᱚ ᱤᱧ ᱨᱮ ᱫᱩᱨᱞᱚᱭᱮ ᱟᱹᱜᱩ ᱟᱠᱟᱫᱟ᱾" ᱱᱚᱜᱼᱚᱭ ᱱᱚᱝᱠᱟᱛᱮ ᱱᱳᱣᱟᱢᱤ ᱫᱚ ᱢᱳᱣᱟᱵ ᱡᱟᱹᱛ ᱨᱮᱱ ᱟᱡ ᱠᱤᱢᱤᱱ ᱛᱮᱫ ᱨᱩᱛ ᱥᱟᱶ ᱢᱳᱣᱟᱵ ᱫᱤᱥᱚᱢ ᱠᱷᱚᱱᱮ ᱨᱩᱣᱟᱹᱲ ᱦᱮᱡ ᱮᱱᱟ᱾ ᱩᱱᱠᱤᱱ ᱫᱚ ᱡᱟᱣ ᱤᱨᱚᱜ ᱮᱦᱚᱵᱚᱜ ᱡᱚᱠᱷᱮᱡ ᱵᱮᱛᱞᱮᱦᱮᱢ ᱠᱤᱱ ᱦᱮᱡ ᱥᱮᱴᱮᱨ ᱮᱱᱟ᱾ ᱱᱳᱣᱟᱢᱤ ᱫᱚ ᱟᱡ ᱡᱟᱶᱟᱭ ᱥᱮᱡ ᱠᱷᱚᱱ ᱢᱤᱫᱴᱮᱱ ᱯᱮᱲᱟᱭ ᱛᱟᱦᱮᱸ ᱠᱟᱱ ᱛᱟᱭᱟ, ᱮᱞᱤᱢᱮᱞᱮᱠ ᱜᱩᱥᱴᱤ ᱨᱮᱱ ᱢᱤᱫᱴᱮᱱ ᱠᱤᱥᱟᱹᱬ ᱦᱚᱲ ᱜᱮ᱾ ᱩᱱᱤᱭᱟᱜ ᱧᱩᱛᱩᱢ ᱫᱚ ᱵᱳᱣᱟᱡᱽ ᱛᱟᱦᱮᱸ ᱠᱟᱱ ᱛᱟᱭᱟ᱾ ᱩᱱᱤ ᱢᱳᱣᱟᱵᱤ ᱠᱩᱲᱤ ᱨᱩᱛ ᱫᱚ ᱱᱳᱣᱟᱢᱤᱭᱮ ᱢᱮᱛᱟᱫᱮᱭᱟ, "ᱜᱚᱰᱟ ᱛᱮ ᱛᱩᱢᱟᱹᱞ ᱥᱮᱱ ᱚᱪᱚᱣᱟᱞᱤᱧ ᱵᱮᱱ᱾ ᱡᱟᱦᱟᱸᱭᱟᱜ ᱢᱮᱫ ᱥᱟᱢᱟᱝ ᱨᱮ ᱫᱟᱭᱟ ᱞᱤᱧ ᱧᱟᱢ ᱠᱷᱟᱱ, ᱩᱱᱤ ᱛᱟᱭᱚᱢ ᱛᱟᱭᱚᱢ ᱛᱮ ᱜᱮᱞᱮ ᱞᱤᱧ ᱦᱟᱞᱟᱝ ᱡᱟᱣᱨᱟᱭᱟ᱾" ᱩᱱᱤ ᱫᱚᱭ ᱢᱮᱛᱟᱫᱮᱭᱟ, "ᱢᱟ ᱪᱟᱞᱟᱜ ᱵᱮᱱ ᱵᱤᱴᱤ᱾" ᱟᱫᱚᱭ ᱪᱟᱞᱟᱣᱮᱱᱟ ᱟᱨ ᱜᱚᱰᱟ ᱨᱮ ᱤᱨᱚᱜ ᱠᱚ ᱛᱟᱭᱚᱢ ᱛᱟᱭᱚᱢ ᱛᱮ ᱡᱟᱣᱮ ᱛᱩᱢᱟᱹᱞᱮᱫ ᱠᱟᱱ ᱛᱟᱦᱮᱸ ᱠᱟᱱᱟ᱾ ᱵᱷᱟᱹᱜᱽ ᱫᱚ ᱮᱞᱤᱢᱮᱞᱮᱠ ᱜᱩᱥᱴᱤ ᱨᱮᱱ ᱵᱳᱣᱟᱡᱟᱜ ᱜᱚᱰᱟ ᱛᱟᱦᱮᱸ ᱠᱟᱱᱟ᱾ ᱛᱤᱱᱨᱮ ᱵᱳᱣᱟᱡᱽ ᱫᱚ ᱵᱮᱛᱞᱮᱦᱮᱢ ᱠᱷᱚᱱᱮ ᱦᱮᱡ ᱮᱱᱟ, ᱟᱫᱚ ᱤᱨᱚᱜ ᱠᱚᱭ ᱢᱮᱛᱟᱫ ᱠᱚᱣᱟ, "ᱯᱨᱚᱵᱷᱩ ᱟᱯᱮ ᱥᱟᱶᱛᱮ ᱛᱟᱦᱮᱱ ᱢᱟ᱾" ᱟᱨ ᱩᱱᱠᱩ ᱫᱚᱠᱚ ᱨᱚᱲ ᱨᱩᱣᱟᱹᱲ ᱠᱮᱫᱟ, "ᱯᱨᱚᱵᱷᱩ ᱟᱢᱮ ᱵᱷᱚᱨ ᱟᱢ ᱢᱟ᱾" ᱠᱷᱟᱱ ᱜᱮ ᱵᱳᱣᱟᱡᱽ ᱫᱚ ᱤᱨᱚᱜ ᱠᱚᱨᱮᱱ ᱥᱚᱨᱫᱟᱨᱮ ᱠᱩᱞᱤ ᱠᱮᱫᱮᱭᱟ, "ᱩᱱᱤ ᱫᱚᱭ ᱚᱠᱟᱨᱮᱱ ᱠᱩᱲᱤ ᱠᱟᱱᱟᱭ?" ᱤᱨᱚᱜ ᱠᱚᱨᱮᱱ ᱥᱚᱨᱫᱟᱨᱮ ᱢᱮᱱ ᱠᱮᱫᱟ, "ᱩᱱᱤ ᱫᱚᱭ ᱢᱤᱫᱴᱮᱱ ᱢᱳᱣᱟᱵᱤ ᱠᱩᱲᱤ ᱠᱟᱱᱟ, ᱚᱱᱮ ᱚᱠᱚᱭ ᱫᱚ ᱢᱳᱣᱟᱵ ᱫᱤᱥᱚᱢ ᱠᱷᱚᱱ ᱱᱳᱣᱟᱢᱤ ᱥᱟᱶᱛᱮ ᱦᱮᱡ ᱟᱠᱟᱱ᱾ ᱩᱱᱤᱭᱮ ᱢᱮᱱ ᱠᱮᱫᱟ, 'ᱪᱮᱫ ᱤᱧ ᱫᱚᱧ ᱛᱩᱢᱟᱹᱞ ᱫᱟᱲᱮᱭᱟᱜᱼᱟ ᱟᱨ ᱤᱨᱚᱜ ᱠᱚ ᱛᱟᱭᱚᱢ ᱛᱟᱭᱚᱢ ᱛᱮ ᱵᱤᱸᱰᱟᱹ ᱠᱚ ᱛᱟᱞᱟ ᱨᱮᱭᱟᱜ ᱜᱮᱞᱮᱧ ᱡᱟᱣᱨᱟ ᱫᱟᱲᱮᱭᱟᱜᱼᱟ?' ᱩᱱᱤ ᱫᱚ ᱟᱹᱰᱤ ᱥᱮᱛᱟᱜ ᱨᱮ ᱦᱮᱡ ᱠᱟᱛᱮ ᱱᱤᱛ ᱦᱟᱹᱵᱤᱡ ᱛᱩᱢᱟᱹᱞ ᱵᱟᱲᱟᱭᱮᱫᱟᱭ᱾ ᱩᱱᱤ ᱫᱚ ᱮᱠᱮᱱ ᱢᱤᱫ ᱫᱷᱟᱣ ᱜᱮ ᱫᱩᱲᱩᱵ ᱡᱤᱨᱟᱹᱣ ᱞᱮᱱᱟ᱾" ᱵᱳᱣᱟᱡᱽ ᱫᱚ ᱨᱩᱛᱮ ᱢᱮᱛᱟᱫᱮᱭᱟ, "ᱮ ᱵᱤᱴᱤ, ᱟᱸᱡᱚᱢ ᱛᱤᱧ ᱢᱮ, ᱮᱴᱟᱜ ᱦᱚᱲᱟᱜ ᱜᱚᱰᱟ ᱛᱮ ᱛᱩᱢᱟᱹᱞ ᱫᱚ ᱟᱞᱚᱢ ᱪᱟᱞᱟᱜᱼᱟ᱾ ᱱᱚᱰᱮ ᱠᱷᱚᱱ ᱟᱞᱚᱢ ᱮᱴᱟᱜ ᱥᱮᱡᱚᱜᱼᱟ, ᱢᱮᱱᱠᱷᱟᱱ ᱤᱧ ᱨᱮᱱ ᱠᱟᱹᱲᱢᱤ ᱠᱚ ᱥᱟᱶ ᱛᱮᱜᱮ ᱛᱟᱦᱮᱱ ᱢᱮ᱾ ᱩᱱᱠᱩ ᱛᱟᱭᱚᱢ ᱛᱟᱭᱚᱢ ᱛᱮ ᱪᱟᱞᱟᱜ ᱢᱮ᱾ ᱤᱧ ᱫᱚ ᱜᱩᱛᱤ ᱠᱚᱲᱟ ᱠᱚ ᱟᱞᱚ ᱠᱚ ᱟᱹᱲᱤᱥ ᱢᱮ ᱞᱟᱹᱜᱤᱫ ᱤᱧ ᱢᱮᱱ ᱟᱠᱟᱫ ᱠᱚᱣᱟ᱾ ᱟᱫᱚ ᱫᱟᱜ ᱛᱮᱛᱟᱝ ᱞᱮᱢ ᱠᱷᱟᱱ ᱠᱟᱸᱰᱟ ᱴᱷᱮᱱ ᱪᱟᱞᱟᱣ ᱠᱟᱛᱮ ᱜᱩᱛᱤ ᱠᱚᱲᱟ ᱠᱚ ᱞᱩ ᱟᱠᱟᱫ ᱫᱟᱜ ᱧᱩᱭ ᱢᱮ᱾" ᱠᱩᱲᱤ ᱫᱚ ᱚᱛ ᱦᱟᱹᱵᱤᱡ ᱰᱚᱵᱚᱜ ᱠᱟᱛᱮᱭ ᱚᱸᱵᱟᱜ ᱮᱱᱟ ᱟᱨᱮ ᱢᱮᱱ ᱠᱮᱫᱟ, "ᱪᱤᱠᱟᱹᱛᱮ ᱟᱢᱟᱜ ᱢᱮᱫ ᱥᱟᱢᱟᱝ ᱨᱮᱫᱚ ᱫᱟᱭᱟᱧ ᱧᱟᱢ ᱠᱮᱫᱟ, ᱤᱧ ᱵᱤᱫᱮᱥᱤ ᱦᱩᱭ ᱠᱟᱛᱮ ᱨᱮᱦᱚᱸ?" ᱵᱳᱣᱟᱡᱽ ᱫᱚᱭ ᱨᱚᱲ ᱨᱩᱣᱟᱹᱲ ᱠᱮᱫᱟ, "ᱤᱧ ᱫᱚ ᱡᱚᱛᱚᱣᱟᱜ ᱜᱮ ᱡᱟᱹᱦᱤᱨ ᱟᱠᱟᱫᱤᱧᱟ, ᱚᱠᱟᱴᱟᱜ ᱟᱢ ᱦᱟᱱᱦᱟᱨ ᱢᱮᱢ ᱪᱤᱠᱟᱹᱣ ᱟᱠᱟᱫᱤ᱾ ᱟᱢᱨᱮᱱ ᱡᱟᱶᱟᱭᱮ ᱜᱚᱡ ᱮᱱ ᱛᱟᱭᱚᱢ ᱪᱮᱫ ᱞᱮᱠᱟ ᱟᱢᱨᱮᱱ ᱮᱸᱜᱟᱢ ᱟᱹᱯᱩᱢ ᱟᱨ ᱟᱢᱟᱜ ᱡᱟᱱᱟᱢ ᱫᱤᱥᱚᱢ ᱵᱟᱹᱜᱤ ᱠᱟᱛᱮ ᱞᱟᱦᱟᱨᱮ ᱵᱟᱢ ᱵᱟᱰᱟᱭ ᱟᱠᱟᱫ ᱠᱚ ᱡᱟᱹᱛ ᱠᱚ ᱴᱷᱮᱱᱮᱢ ᱦᱮᱡ ᱟᱠᱟᱱ ᱢᱮᱱᱛᱮ᱾ ᱯᱨᱚᱵᱷᱩ ᱜᱮ ᱟᱢᱮᱢ ᱠᱟᱹᱢᱤ ᱟᱠᱟᱫ ᱨᱮᱭᱟᱜ ᱠᱩᱲᱟᱹᱭ ᱫᱚ ᱯᱩᱨᱟᱹᱯᱩᱨᱤ ᱵᱟᱲᱮ ᱮᱢᱟᱢ ᱢᱟ ᱟᱨᱮ ᱵᱷᱚᱨᱟᱢ ᱢᱟ᱾ ᱚᱱᱮ ᱚᱠᱚᱭᱟᱜ ᱯᱷᱟᱹᱠᱲᱟᱹ ᱤᱧ ᱩᱢᱩᱞ ᱨᱮ ᱦᱤᱨᱞᱟᱹ ᱮᱢ ᱦᱮᱡ ᱟᱠᱟᱱ?" ᱨᱩᱛ ᱫᱚᱭ ᱢᱮᱱ ᱠᱮᱫᱟ, "ᱮ ᱵᱟᱵᱟ, ᱟᱢ ᱫᱚ ᱤᱧ ᱟᱹᱰᱤᱢ ᱫᱟᱭᱟᱣ ᱟᱠᱟᱫᱤᱧᱟ᱾ ᱟᱢᱨᱮᱱ ᱠᱟᱹᱲᱢᱤ ᱠᱚ ᱢᱩᱫᱽ ᱨᱮᱱᱤᱧ ᱵᱟᱝ ᱠᱟᱱ ᱨᱮᱦᱚᱸ ᱤᱧᱟᱹᱜ ᱡᱤᱣᱤᱢ ᱨᱟᱲᱮᱡ ᱠᱮᱫ ᱛᱤᱧᱟ ᱟᱨ ᱫᱩᱞᱟᱹᱲ ᱛᱮᱢ ᱜᱟᱞᱢᱟᱨᱟᱣ ᱟᱹᱫᱤᱧᱟ᱾" ᱡᱚᱢ ᱥᱩᱢᱟᱹᱭ ᱦᱩᱭᱮᱱ ᱠᱷᱟᱱ ᱵᱳᱣᱟᱡᱽ ᱫᱚ ᱨᱩᱛ ᱮ ᱢᱮᱛᱟᱫᱮᱭᱟ, "ᱫᱮᱞᱟ ᱦᱤᱡᱩᱜ ᱢᱮ ᱟᱨ ᱡᱚᱡᱚ ᱫᱟᱜᱽᱨᱟᱥᱟ ᱨᱮ ᱪᱟᱰᱚ ᱠᱟᱛᱮ ᱛᱷᱚᱲᱟ ᱯᱤᱴᱷᱟᱹ ᱡᱚᱢ ᱢᱮ᱾" ᱩᱱᱤ ᱫᱚ ᱤᱨᱚᱜ ᱠᱚ ᱯᱟᱱᱛᱮ ᱨᱮ ᱫᱩᱲᱩᱵ ᱮᱱ ᱠᱷᱟᱱ ᱩᱱᱤ ᱫᱚ ᱟᱴᱟ ᱫᱟᱱᱟᱭᱮ ᱩᱵ ᱟᱫᱮᱭᱟ, ᱟᱫᱚᱭ ᱡᱚᱢ ᱠᱮᱫᱟ ᱟᱨ ᱛᱷᱚᱲᱟ ᱫᱚᱭ ᱥᱟᱨᱮᱡ ᱠᱮᱫᱟ᱾ ᱡᱚᱢ ᱛᱟᱭᱚᱢ ᱨᱩᱛ ᱫᱚ ᱛᱩᱢᱟᱹᱞ ᱮ ᱵᱮᱨᱮᱫ ᱮᱱᱟ᱾ ᱵᱳᱣᱟᱡᱽ ᱫᱚ ᱠᱚᱲᱟ ᱠᱚᱭ ᱢᱮᱛᱟᱫ ᱠᱚᱣᱟ, "ᱩᱱᱤ ᱫᱚ ᱵᱤᱸᱰᱟᱹ ᱠᱚ ᱛᱟᱞᱟ ᱨᱮᱦᱚᱸ ᱛᱩᱢᱟᱹᱞ ᱚᱪᱚᱣᱟᱭ ᱯᱮ᱾ ᱛᱚᱞ ᱡᱟᱣᱨᱟᱭ ᱡᱚᱠᱷᱮᱡ ᱛᱷᱚᱲᱟ ᱫᱚ ᱵᱟᱹᱜᱤ ᱚᱴᱚᱣᱟᱜ ᱯᱮ, ᱡᱮᱢᱚᱱᱮ ᱛᱩᱢᱟᱹᱞ ᱫᱟᱲᱮᱭᱟᱜ᱾" ᱩᱱᱤ ᱫᱚ ᱟᱹᱭᱩᱵ ᱦᱟᱹᱵᱤᱡ ᱚᱱᱟ ᱜᱚᱰᱟ ᱨᱮᱭᱮ ᱛᱩᱢᱟᱹᱞ ᱠᱮᱫᱟ ᱟᱨᱮ ᱡᱟᱝ ᱠᱮᱫ ᱠᱷᱟᱱ ᱟᱫᱷᱟ ᱢᱚᱱ ᱜᱟᱱ ᱡᱟᱣ ᱫᱟᱱᱟ ᱦᱩᱭᱮᱱ ᱛᱟᱭᱟ᱾ ᱟᱫᱚ ᱩᱱᱤ ᱫᱚ ᱫᱤᱯᱤᱞ ᱠᱟᱛᱮ ᱱᱟᱜᱽᱨᱟᱦᱟ ᱛᱮᱭᱮ ᱨᱩᱣᱟᱹᱲ ᱮᱱᱟ ᱟᱨ ᱛᱩᱢᱟᱹᱞ ᱡᱟᱣᱨᱟ ᱟᱠᱟᱫ ᱫᱟᱱᱟ ᱦᱟᱱᱦᱟᱨ ᱛᱮ ᱮ ᱩᱫᱩᱜ ᱟᱫᱮᱭᱟ᱾ ᱥᱟᱨᱮᱡ ᱛᱮᱫ ᱡᱚᱢᱟᱜ ᱦᱚᱸᱭ ᱡᱤᱢᱟᱹᱣ ᱟᱫᱮᱭᱟ᱾ ᱦᱟᱱᱦᱟᱨ ᱛᱮᱫ ᱫᱚᱭ ᱠᱩᱞᱤ ᱠᱮᱫᱮᱭᱟ, "ᱛᱤᱦᱤᱧ ᱫᱚ ᱟᱵᱮᱱ ᱫᱚ ᱚᱠᱟ ᱨᱮᱵᱮᱱ ᱛᱩᱢᱟᱹᱞ ᱠᱮᱫᱟ? ᱟᱵᱮᱱᱮ ᱵᱷᱟᱹᱞᱟᱹᱭᱟᱫ ᱵᱮᱱ ᱦᱚᱲ ᱫᱚ ᱵᱷᱚᱨᱟᱹᱱᱤᱡ ᱵᱟᱲᱮᱭᱮ ᱦᱩᱭᱩᱜ ᱢᱟ᱾" ᱨᱩᱛ ᱫᱚ ᱦᱟᱱᱦᱟᱨ ᱛᱮᱫ ᱮ ᱞᱟᱹᱭ ᱟᱫᱮᱭᱟ, "ᱛᱤᱦᱤᱧ ᱚᱠᱚᱭ ᱴᱷᱮᱱ ᱞᱤᱧ ᱠᱟᱹᱢᱤ ᱠᱮᱫ, ᱩᱱᱤ ᱦᱚᱲᱟᱜ ᱧᱩᱛᱩᱢ ᱫᱚ ᱵᱳᱣᱟᱡᱽ ᱠᱟᱱᱟ᱾" ᱱᱚᱣᱟᱢᱤ ᱫᱚ ᱠᱤᱢᱤᱱ ᱛᱮᱫ ᱮ ᱢᱮᱛᱟᱫᱮᱭᱟ, "ᱯᱨᱚᱵᱷᱩ ᱤᱥᱥᱚᱨ ᱫᱚ ᱩᱱᱤ ᱦᱚᱲᱮ ᱵᱷᱚᱨᱟᱭ ᱢᱟ, ᱩᱱᱤ ᱚᱠᱚᱭ ᱡᱤᱣᱮᱫ ᱟᱨ ᱜᱚᱡ ᱠᱚᱭ ᱫᱟᱭᱟᱣᱟᱠᱚ ᱠᱟᱱ᱾" ᱱᱚᱣᱟᱢᱤ ᱫᱚ ᱱᱚᱣᱟ ᱦᱚᱸᱭ ᱞᱟᱹᱭ ᱟᱫᱮᱭᱟ, "ᱩᱱᱤ ᱦᱚᱲ ᱫᱚ ᱟᱵᱚ ᱣᱟᱨᱤᱥ ᱠᱚ ᱢᱩᱫᱽ ᱨᱮᱱ ᱥᱩᱨ ᱩᱛᱟᱹᱨᱤᱡ ᱯᱮᱲᱟ ᱢᱚᱛᱚ ᱫᱚᱭ ᱵᱟᱝ ᱠᱟᱱᱟ, ᱢᱮᱱᱠᱷᱟᱱ ᱟᱵᱚᱣᱟᱜ ᱡᱟᱭᱜᱟ ᱦᱚᱸᱭ ᱠᱤᱨᱤᱧ ᱪᱷᱟᱰᱟᱣ ᱫᱟᱲᱮᱭᱟᱜᱼᱟ᱾" ᱢᱳᱣᱟᱵᱤ ᱠᱩᱲᱤ ᱨᱩᱛ ᱫᱚᱭ ᱢᱮᱱ ᱠᱮᱫᱟ, "ᱩᱱᱤ ᱦᱚᱲ ᱫᱚ ᱱᱚᱣᱟ ᱦᱚᱸᱭ ᱢᱮᱛᱟᱫᱤᱧᱟ, ᱤᱧᱟᱹᱜ ᱯᱷᱚᱥᱚᱞ ᱟᱹᱣᱨᱤ ᱠᱚ ᱤᱨ ᱥᱟᱹᱛ ᱦᱟᱹᱵᱤᱡ ᱟᱢ ᱫᱚ ᱤᱧᱨᱮᱱ ᱜᱩᱛᱤ ᱠᱟᱹᱲᱢᱤ ᱠᱚ ᱥᱟᱶᱛᱮ ᱵᱟᱲᱮ ᱡᱟᱢᱟᱲ ᱟᱠᱟᱱ ᱛᱟᱦᱮᱱ ᱢᱮ᱾" ᱠᱷᱟᱱ ᱜᱮ ᱱᱚᱣᱟᱢᱤ ᱫᱚ ᱨᱩᱛ ᱮ ᱢᱮᱛᱟᱫᱮᱭᱟ, "ᱵᱩᱜᱤ ᱜᱮᱭᱟ ᱵᱟᱹᱦᱩ, ᱩᱱᱤ ᱨᱮᱱ ᱠᱟᱹᱲᱢᱤ ᱥᱟᱶ ᱛᱮᱜᱮ ᱛᱟᱦᱮᱱ ᱵᱮᱱ, ᱡᱮᱢᱚᱱ ᱮᱴᱟᱜ ᱦᱚᱲᱟᱜ ᱠᱷᱮᱛ ᱨᱮᱱ ᱠᱟᱹᱲᱢᱤ ᱠᱚ ᱟᱵᱮᱱ ᱥᱟᱶᱛᱮ ᱵᱟᱹᱲᱤᱡ ᱟᱞᱚ ᱠᱚ ᱵᱮᱣᱦᱟᱨ᱾" ᱚᱱᱟ ᱤᱭᱟᱹᱛᱮ ᱨᱩᱛ ᱫᱚ ᱡᱟᱣ ᱟᱨ ᱜᱩᱦᱩᱢ ᱤᱨᱚᱜ ᱟᱹᱣᱨᱤ ᱥᱟᱹᱛᱟᱹᱜ ᱦᱟᱹᱵᱤᱡ ᱵᱳᱣᱟᱡᱽ ᱨᱮᱱ ᱠᱟᱹᱲᱢᱤ ᱠᱚ ᱥᱟᱶᱛᱮᱭᱮ ᱛᱩᱢᱟᱹᱞ ᱵᱟᱲᱟ ᱠᱮᱫᱟ ᱟᱨ ᱦᱟᱱᱦᱟᱨ ᱛᱮᱫ ᱥᱟᱶᱛᱮᱭᱮ ᱛᱟᱦᱮᱸᱭᱮᱱᱟ᱾ ᱢᱤᱫ ᱫᱤᱱ ᱨᱩᱛ ᱦᱟᱱᱦᱟᱨ ᱛᱮᱫ ᱱᱚᱣᱟᱢᱤ ᱫᱚ ᱩᱱᱤᱭ ᱢᱮᱛᱟᱫᱮᱭᱟ, "ᱦᱮᱸᱫᱟ ᱵᱟᱹᱦᱩ, ᱟᱫᱚ ᱵᱮᱥ ᱜᱷᱟᱨᱚᱸᱡᱽ ᱴᱷᱟᱹᱭ ᱵᱟᱹᱞᱤᱧ ᱧᱟᱢ ᱟᱵᱮᱱᱟ, ᱡᱮᱢᱚᱱ ᱟᱢᱟᱜ ᱵᱩᱜᱤ ᱦᱩᱭᱩᱜ ᱛᱟᱢ?" ᱱᱚᱣᱟᱢᱤ ᱫᱚ ᱵᱳᱣᱟᱡᱽ ᱵᱟᱵᱚᱫ ᱨᱩᱛ ᱮ ᱞᱟᱹᱭ ᱟᱫᱮᱭᱟ, "ᱩᱱᱤ ᱫᱚᱭ ᱟᱵᱚᱨᱮᱱ ᱯᱮᱲᱟ ᱠᱟᱱ ᱜᱮᱭᱟ᱾ ᱢᱚᱡᱽ ᱠᱤᱪᱨᱤᱡ ᱦᱚᱨᱚᱜᱽ ᱵᱮᱱ ᱟᱨ ᱛᱤᱦᱤᱧ ᱧᱤᱫᱟᱹ ᱠᱷᱟᱹᱨᱟᱹᱭ ᱨᱮ ᱩᱱᱤ ᱥᱚᱸᱜᱮ ᱧᱟᱯᱟᱢ ᱵᱮᱱ, ᱮᱱᱛᱮ ᱩᱱᱤ ᱫᱚ ᱡᱟᱣᱮ ᱥᱟᱯᱷᱟᱭᱟ ᱟᱨ ᱟᱵᱮᱱ ᱫᱚ ᱪᱮᱫ ᱪᱤᱠᱟᱹᱭ ᱦᱩᱭᱩᱜ ᱛᱟᱵᱮᱱᱟ ᱫᱚᱭ ᱞᱟᱹᱭ ᱟᱵᱮᱱᱟ᱾" ᱵᱳᱣᱟᱡᱽ ᱫᱚ ᱛᱤᱱᱨᱮᱭ ᱵᱟᱰᱟᱭ ᱧᱟᱢ ᱠᱮᱫᱟ ᱨᱩᱛ ᱫᱚ ᱟᱭᱟᱜ ᱡᱟᱸᱜᱟ ᱥᱮᱫ ᱨᱮᱭ ᱜᱤᱛᱤᱡ ᱟᱠᱟᱱᱟ ᱢᱮᱱᱛᱮ, ᱩᱱᱤ ᱫᱚᱭ ᱵᱮᱨᱮᱫ ᱮᱱᱟ ᱟᱨᱮ ᱢᱮᱛᱟᱫᱮᱭᱟ, "ᱤᱧ ᱫᱚᱧ ᱟᱯᱮᱨᱮᱱ ᱣᱟᱨᱤᱥ ᱠᱟᱱ ᱜᱮᱭᱟ, ᱢᱮᱱᱠᱷᱟᱱ ᱢᱤᱫ ᱦᱚᱲ ᱥᱩᱨ ᱣᱟᱨᱤᱥ ᱢᱮᱱᱟᱭ ᱛᱟᱯᱮᱭᱟ᱾ ᱩᱱᱤ ᱵᱟᱭ ᱨᱮᱵᱮᱱ ᱞᱮᱱᱠᱷᱟᱱ ᱤᱧ ᱫᱚ ᱟᱯᱮᱭᱟᱜ ᱜᱚᱰᱟᱧ ᱠᱤᱨᱤᱧ ᱪᱷᱟᱰᱟᱣᱟ᱾" ᱫᱚᱥᱟᱨ ᱦᱤᱞᱳᱜ ᱵᱳᱣᱟᱡᱽ ᱫᱚ ᱩᱱᱤ ᱦᱚᱲ ᱦᱚᱸ ᱱᱟᱜᱽᱨᱟᱦᱟ ᱨᱮᱱ ᱢᱩᱨᱩᱵᱵᱤ ᱠᱚ ᱥᱟᱶᱛᱮᱭ ᱦᱚᱦᱚ ᱡᱟᱣᱨᱟ ᱠᱮᱫᱮᱭᱟ ᱟᱨ ᱠᱚ ᱜᱟᱞᱢᱟᱨᱟᱣ ᱠᱮᱫᱟ᱾ ᱢᱮᱱᱠᱷᱟᱱ ᱩᱱᱤ ᱦᱚᱲ ᱫᱚ ᱵᱟᱭ ᱨᱮᱵᱮᱱ ᱞᱮᱱᱟ᱾ ᱚᱱᱟ ᱤᱭᱟᱹᱛᱮ ᱵᱳᱣᱟᱡᱽ ᱫᱚ ᱱᱚᱣᱟᱢᱤᱭᱟᱜ ᱥᱟᱱᱟᱢᱟᱜ ᱮ ᱠᱤᱨᱤᱧ ᱪᱷᱟᱰᱟᱣ ᱠᱮᱫᱟ ᱟᱨ ᱢᱟᱦᱞᱳᱱ ᱨᱮᱱ ᱨᱟᱺᱰᱤ ᱟᱠᱟᱱ ᱢᱳᱣᱟᱵᱤ ᱠᱩᱲᱤ ᱨᱩᱛ ᱟᱡ ᱨᱮᱱ ᱚᱲᱟᱜ ᱦᱚᱲᱮ ᱵᱮᱱᱟᱣ ᱠᱮᱫᱮᱭᱟ᱾ ᱩᱱᱠᱤᱱ ᱦᱚᱛᱮᱛᱮ ᱢᱤᱫᱴᱮᱡ ᱠᱚᱲᱟ ᱜᱤᱫᱽᱨᱟᱹᱭ ᱡᱟᱱᱟᱢᱮᱱᱟ᱾ ᱩᱱᱤᱭᱟᱜ ᱧᱩᱛᱩᱢ ᱫᱚ ᱳᱵᱮᱫ ᱠᱚ ᱫᱚᱦᱚ ᱠᱮᱫ ᱛᱟᱭᱟ᱾ ᱱᱩᱭ ᱫᱚ ᱫᱟᱣᱩᱫ ᱟᱯᱟᱛ ᱡᱮᱥᱮ ᱨᱮᱱ ᱟᱯᱟᱛ ᱮ ᱛᱟᱦᱮᱸ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱨᱩᱛᱟᱜ ᱱᱚᱣᱟ ᱠᱟᱛᱷᱟ ᱦᱚᱛᱮᱛᱮ ᱟᱵᱚ ᱫᱚᱵᱚᱱ ᱵᱟᱰᱟᱭ ᱧᱟᱢ ᱮᱫᱟ, ᱨᱩᱛ ᱫᱚ ᱟᱡᱨᱮᱱ ᱩᱢᱟᱹᱨ ᱟᱠᱟᱱ ᱦᱟᱱᱦᱟᱨ ᱛᱮᱫ ᱱᱳᱣᱟᱢᱤ ᱡᱚᱜᱟᱣ ᱡᱚᱛᱚᱱᱤ ᱞᱟᱹᱜᱤᱫ ᱟᱡᱨᱮᱱ ᱵᱚᱭᱦᱟ ᱢᱤᱥᱨᱟ, ᱜᱚ ᱵᱟᱵᱟ, ᱟᱭᱟᱜ ᱡᱚᱱᱚᱢ ᱫᱤᱥᱚᱢ, ᱥᱟᱱᱟᱢᱟᱜ ᱜᱮᱭ ᱵᱟᱹᱜᱤ ᱠᱮᱫᱟ᱾ ᱨᱩᱯ ᱟᱨ ᱡᱚᱣᱵᱚᱱ ᱵᱟᱱᱟᱨ ᱜᱮ ᱛᱟᱦᱮᱸ ᱠᱟᱱ ᱛᱟᱭᱟ, ᱢᱮᱱᱠᱷᱟᱱ ᱩᱱᱤ ᱫᱚ ᱟᱡᱨᱮᱱ ᱩᱢᱟᱹᱨ ᱟᱠᱟᱱ ᱦᱟᱱᱦᱟᱨ ᱛᱮᱫ ᱡᱚᱜᱟᱲ ᱡᱚᱛᱚᱱᱤ ᱞᱟᱹᱜᱤᱫ ᱟᱭᱟᱜ ᱥᱟᱱᱟᱢᱟᱜ ᱜᱮ ᱟᱞᱟᱭ ᱜᱤᱰᱤ ᱠᱮᱫᱟ᱾ ᱟᱡᱨᱮᱱ ᱵᱟᱝ ᱵᱟᱰᱟᱭ ᱟᱠᱟᱫᱮ ᱵᱚᱸᱜᱟ ᱵᱟᱹᱜᱤ ᱠᱟᱛᱮᱫ ᱩᱱᱤ ᱫᱚ ᱦᱟᱱᱦᱟᱨ ᱛᱮᱫ ᱨᱮᱱ ᱡᱤᱣᱮᱫ ᱵᱚᱸᱜᱟ ᱜᱮᱭ ᱟᱯᱱᱟᱨ ᱠᱮᱫᱮ, ᱚᱱᱮ ᱚᱠᱚᱭ ᱫᱚᱭ ᱯᱨᱚᱵᱷᱩ ᱤᱥᱥᱚᱨ ᱠᱟᱱ᱾ ᱨᱩᱛ ᱫᱚ ᱮᱠᱮᱱ ᱠᱟᱛᱷᱟ ᱛᱮᱫᱚ ᱵᱟᱝ, ᱢᱮᱱᱠᱷᱟᱱ ᱠᱟᱹᱢᱤ ᱛᱮᱦᱚᱸ ᱟᱡᱨᱮᱱ ᱦᱟᱱᱦᱟᱨ ᱛᱮᱫ ᱥᱟᱹᱨᱤ ᱜᱮᱭᱮ ᱫᱩᱞᱟᱹᱲᱤᱫᱮ ᱠᱟᱱᱟ ᱢᱮᱱᱛᱮᱭ ᱥᱚᱫᱚᱨ ᱠᱮᱫᱟ᱾ ᱛᱤᱱᱨᱮ ᱩᱱᱠᱤᱱ ᱫᱚ ᱵᱮᱛᱞᱮᱦᱮᱢ ᱛᱮᱠᱤᱱ ᱥᱮᱴᱮᱨᱮᱱᱟ, ᱩᱱᱤ ᱫᱚ ᱢᱟᱴᱷ ᱛᱮ ᱪᱟᱞᱟᱜ ᱞᱟᱹᱜᱤᱫ ᱮ ᱠᱩᱥᱤᱭᱮᱱᱟ, ᱡᱮᱢᱚᱱ ᱡᱟᱦᱟᱱᱟᱜ ᱮ ᱛᱩᱢᱟᱹᱞ ᱟᱹᱜᱩᱭ ᱟᱨ ᱠᱟᱹᱢᱤ ᱠᱟᱛᱮᱫ ᱟᱡᱨᱮᱱ ᱦᱟᱱᱦᱟᱨ ᱛᱮᱫ ᱮ ᱡᱚᱜᱟᱲ ᱡᱚᱛᱚᱱ ᱫᱟᱲᱮᱭᱟᱭ᱾ ᱱᱚᱣᱟ ᱠᱟᱛᱷᱟ ᱦᱚᱛᱮᱛᱮ ᱥᱚᱫᱚᱨᱚᱜ ᱠᱟᱱᱟ, ᱨᱩᱛ ᱫᱚ ᱠᱩᱲᱱᱤ ᱜᱚᱜᱚ ᱦᱚᱲ ᱫᱚ ᱵᱟᱭ ᱛᱟᱦᱮᱸ ᱠᱟᱱᱟ, ᱢᱮᱱᱠᱷᱟᱱ ᱟᱹᱰᱤ ᱠᱷᱟᱴᱟᱣ ᱠᱩᱲᱤ ᱦᱚᱯᱚᱱ ᱜᱮ ᱛᱟᱦᱮᱸ ᱠᱟᱱᱟ᱾ ᱚᱱᱮ ᱵᱚᱱ ᱟᱸᱡᱚᱢ ᱠᱮᱫ, ᱛᱤᱱᱟᱹᱜ ᱫᱤᱱ ᱵᱳᱣᱟᱡᱟᱜ ᱠᱟᱹᱢᱤ ᱦᱩᱭᱱᱟ, ᱩᱱᱤ ᱫᱚ ᱩᱱᱤᱭᱟᱜ ᱜᱚᱰᱟ ᱨᱮ ᱠᱟᱹᱢᱤ ᱥᱟᱶ ᱥᱟᱶᱛᱮ ᱡᱟᱣ ᱫᱟᱱᱟ ᱟᱨ ᱜᱩᱦᱩᱢᱮ ᱛᱩᱢᱟᱹᱞᱮᱫ ᱠᱟᱱ ᱛᱟᱦᱮᱸ ᱠᱟᱱᱟ᱾ ᱨᱩᱛᱟᱜ ᱱᱚᱣᱟ ᱵᱷᱟᱹᱜᱤ ᱠᱟᱹᱢᱤ ᱦᱚᱛᱮᱛᱮ ᱤᱥᱥᱚᱨ ᱵᱟᱵᱟ ᱫᱚ ᱩᱱᱤ ᱟᱥᱟᱢᱵᱷᱮᱲ ᱵᱷᱚᱨᱫᱟᱱ ᱛᱮ ᱯᱮᱨᱮᱡ ᱯᱩᱨᱟᱹᱱ ᱠᱮᱫᱮᱭᱟ ᱟᱨ ᱱᱟᱣᱟ ᱜᱷᱟᱨᱚᱸᱡᱽ ᱥᱟᱶᱛᱮ ᱱᱟᱣᱟ ᱡᱤᱭᱚᱱᱮ ᱮᱢᱟᱫᱮᱭᱟ᱾ ᱡᱚᱛᱚ ᱠᱷᱚᱡ ᱢᱟᱨᱟᱝ ᱠᱟᱛᱷᱟ ᱫᱚ ᱫᱷᱟᱹᱨᱛᱤ ᱨᱮᱱ ᱵᱟᱵᱟᱧᱪᱟᱣᱤᱡ ᱡᱤᱥᱩ ᱨᱮᱱ ᱦᱟᱯᱲᱟᱢ ᱜᱚᱜᱚᱭ ᱵᱮᱱᱟᱣ ᱠᱮᱫᱮᱭᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ ᱱᱟᱣᱟ ᱥᱟᱸᱫᱮᱥᱟᱱᱛᱮ᱾